ᱡᱷᱟᱲᱠᱷᱚᱸᱰ ᱥᱚᱨᱠᱟᱨᱟᱜ ᱥᱠᱤᱢ ᱧᱮᱞᱛᱮ ᱥᱮ ᱡᱷᱟᱲᱠᱷᱚᱸᱰ ᱥᱚᱨᱠᱟᱨᱟᱜ ᱰᱮᱵᱷᱞᱚᱯᱢᱮᱱᱴ ᱩᱭᱦᱟᱹᱨ ᱧᱮᱞᱛᱮ ᱢᱚᱱᱮ ᱦᱩᱭᱩᱜ ᱠᱟᱱᱟ ᱡᱮ ᱵᱟᱝᱟ ᱢᱟᱭᱭᱟ ᱥᱚᱢᱢᱟᱱ ᱭᱳᱡᱽᱱᱟ ᱠᱮ ᱟᱯᱟᱨ ᱥᱚᱯᱷᱚᱞᱛᱟ ᱠᱮ ᱵᱟᱫ ᱱᱤᱛᱚᱜ ᱫᱚ ᱞᱟᱹᱜᱩ ᱞᱟᱜᱟᱱ ᱵᱮᱴᱟ ᱥᱚᱢᱢᱟᱱ ᱭᱳᱡᱽᱱᱟ᱾ ᱟᱨ ᱵᱮᱴᱟ ᱥᱚᱢᱢᱟᱱ ᱭᱳᱡᱽᱱᱟ ᱫᱚ ᱪᱮᱫ ᱪᱤᱠᱟᱹᱧ ᱞᱟᱹᱭᱮᱜᱼᱟ, ᱱᱚᱣᱟ ᱵᱷᱤᱰᱤᱭᱳ ᱠᱞᱤᱯ ᱢᱟᱲᱟᱝ ᱧᱮᱞ ᱞᱮᱯᱮ, ᱡᱟᱦᱟᱸᱭ ᱫᱚ ᱟᱵᱚᱭᱤᱡ ᱥᱤᱠᱥᱟ ᱢᱚᱱᱛᱨᱤ ᱠᱟᱱᱟᱭ ᱨᱟᱢᱫᱟᱥ ᱥᱚᱨᱮᱱ, ᱪᱮᱫ ᱮ ᱞᱟᱹᱭ ᱦᱚᱪᱚᱭᱮᱜᱼᱟ ᱵᱮᱴᱟ ᱥᱚᱢᱢᱟᱱ ᱭᱳᱡᱽᱱᱟ ᱞᱟᱜᱟᱱ ᱛᱮ᱾ ᱛᱚ ᱱᱚᱣᱟ ᱨᱮ ᱟᱹᱰᱤᱜᱟᱱ ᱵᱚᱭᱦᱟ ᱨᱟᱹᱥᱠᱟᱹ ᱠᱚ ᱛᱟᱦᱮᱱᱟ, ᱵᱟᱠᱚ ᱛᱟᱦᱮᱱᱟ᱾ ᱛᱚ ᱤᱧᱟᱹᱜ ᱢᱮᱱ ᱫᱚ ᱡᱩᱫᱤ ᱥᱚᱨᱠᱟᱨ ᱱᱚᱝᱠᱟ ᱜᱮ ᱥᱠᱤᱢ ᱮ ᱩᱰᱩᱠ ᱤᱫᱤᱭᱟ, ᱮᱱᱠᱷᱟᱱ ᱯᱟᱞᱮᱱ ᱵᱮᱴᱟ ᱥᱚᱢᱢᱟᱱ ᱭᱳᱡᱽᱱᱟ ᱞᱟᱹᱜᱩ ᱯᱚᱨᱮ ᱫᱚ ᱡᱷᱟᱲᱠᱷᱚᱸᱰ ᱨᱮᱱ ᱯᱟᱵᱽᱞᱤᱠ ᱟᱹᱰᱤ ᱟᱸᱴ ᱰᱮᱵᱷᱞᱚᱯ ᱦᱩᱭᱩᱜ ᱞᱟᱜᱟᱱ᱾ अपने रोजगार करेगा, कुछ नहीं तो खेती बाड़ी तो कर सकता है। ᱵᱷᱤᱰᱤᱭᱳ ᱧᱮᱞ ᱠᱟᱛᱮ ᱯᱮ ᱢᱚᱱᱮᱭᱟ ᱡᱮ ᱵᱟᱝᱟ ᱟᱵᱚ ᱡᱷᱟᱲᱠᱷᱚᱸᱰ ᱨᱮᱫᱚ ᱮᱠᱪᱩᱭᱮᱞᱤ ᱨᱮ ᱱᱩᱭ ᱞᱮᱠᱟᱱ ᱥᱤᱠᱥᱟ ᱢᱚᱱᱛᱨᱤ ᱜᱮ ᱫᱚᱨᱠᱟᱨ, ᱡᱟᱦᱟᱸᱭ ᱫᱚᱭ ᱞᱟᱹᱭᱮᱜᱼᱟ ᱡᱮ ᱵᱟᱝᱟ ᱡᱟᱦᱟᱸ ᱛᱤᱱᱟᱹᱜ ᱜᱮ ᱠᱚᱞᱮᱡᱽ ᱚᱞᱚᱜ ᱯᱟᱲᱦᱟᱣ ᱠᱚᱲᱟ ᱜᱤᱫᱽᱨᱟᱹ ᱠᱚ ᱢᱮᱱᱟᱜ ᱟᱠᱟᱫ ᱯᱮᱭᱟ ᱥᱮ ᱢᱮᱱᱟᱜ ᱟᱠᱟᱫ ᱠᱚᱣᱟ, 10,000 ᱠᱟᱛᱮ ᱪᱟᱸᱫᱚ ᱨᱤᱧ ᱮᱢᱟ ᱠᱚᱣᱟ ᱟᱨ ᱪᱟᱥ ᱠᱟᱹᱢᱤᱧ ᱪᱮᱫ ᱦᱚᱪᱚ ᱠᱚᱣᱟ᱾ ᱟᱨ ᱡᱩᱫᱤ ᱡᱟᱦᱟᱱᱟᱜ ᱵᱷᱚᱵᱤᱥᱥᱚᱛ ᱨᱮ ᱵᱟᱠᱚ ᱪᱤᱠᱟᱹ ᱫᱟᱲᱮᱭᱟᱜ ᱠᱷᱟᱱ ᱫᱚ ᱪᱟᱥ ᱠᱟᱛᱮ ᱨᱮᱦᱚᱸ ᱛᱚᱠᱚ ᱡᱚᱢᱟ᱾ ᱛᱚ ᱟᱸᱡᱚᱢ ᱠᱮᱫ ᱜᱮᱭᱟ ᱯᱮ ᱡᱮ ᱵᱟᱝᱟ ᱡᱷᱟᱲᱠᱷᱚᱸᱰ ᱨᱤᱱᱤᱡ ᱥᱤᱠᱥᱟ ᱢᱚᱱᱛᱨᱤᱭᱟᱜ ᱚᱠᱟ ᱞᱮᱠᱟᱱ ᱢᱟᱱᱮ ᱰᱮᱵᱷᱞᱚᱯ ᱩᱭᱦᱟᱹᱨ ᱠᱟᱱ ᱛᱟᱭᱟ ᱡᱮ ᱵᱟᱝᱟ ᱡᱟᱦᱟᱸ ᱛᱤᱥ ᱡᱩᱫᱤ ᱡᱟᱦᱟᱱᱟᱜ ᱵᱟᱯᱮ ᱪᱤᱠᱟᱹ ᱫᱟᱲᱮᱭᱟᱜ ᱨᱮᱦᱚᱸ ᱪᱟᱥ ᱠᱟᱛᱮ ᱨᱮᱦᱚᱸ ᱯᱮ ᱡᱚᱢᱟ᱾ ᱟᱨ ᱡᱩᱫᱤ ᱡᱟᱦᱟᱸ ᱡᱷᱟᱲᱠᱷᱚᱸᱰ ᱨᱤᱱ ᱡᱟᱦᱟᱸ ᱛᱤᱱᱟᱹᱜ ᱢᱮᱱᱟᱜ ᱟᱠᱟᱫ ᱯᱮᱭᱟ ᱱᱟᱦᱟᱜ, ᱱᱚᱣᱟ ᱥᱠᱤᱢ ᱫᱚ ᱠᱷᱟᱹᱞᱤ ᱡᱷᱟᱲᱠᱷᱚᱸᱰ ᱨᱤᱱ ᱡᱟᱦᱟᱸ ᱛᱤᱱᱟᱹᱜ ᱢᱮᱱᱟᱜ ᱟᱠᱟᱫ ᱯᱮᱭᱟ ᱱᱟᱦᱟᱜ ᱱᱚᱣᱟ ᱵᱟᱠᱷᱨᱟ ᱛᱮ᱾ ᱟᱨ ᱡᱩᱫᱤ ᱡᱷᱟᱲᱠᱷᱚᱸᱰ ᱨᱮ ᱡᱟᱦᱟᱸ ᱛᱤᱱᱟᱹᱜ ᱪᱟᱹᱠᱨᱤ ᱵᱟᱹᱠᱨᱤ ᱞᱟᱜᱟᱱ ᱦᱚᱲ ᱠᱚ ᱫᱚᱨᱠᱟᱨᱚᱜᱼᱟ, ᱮᱱᱠᱷᱟᱱ ᱫᱚ ᱩᱱᱠᱩ ᱫᱚ ᱤᱭᱩᱯᱤ, ᱵᱤᱦᱟᱨ, ᱫᱤᱞᱞᱤ ᱠᱷᱚᱱ ᱟᱹᱜᱩ ᱠᱟᱛᱮ ᱪᱟᱹᱠᱨᱤ ᱮᱢᱟ ᱠᱚᱣᱟᱭ᱾ ᱢᱟᱱᱮ ᱱᱩᱭᱟᱜ ᱡᱟᱦᱟᱸ ᱢᱟᱱᱥᱤᱠᱛᱟ ᱧᱮᱞᱚᱜ ᱠᱟᱱᱟ ᱨᱟᱢᱫᱟᱥ ᱥᱚᱨᱮᱱᱟᱜ᱾ ᱟᱨ ᱡᱚᱵᱠᱤ ᱟᱹᱰᱤᱜᱟᱱ ᱡᱤᱱᱤᱥ ᱨᱮᱫᱚ ᱨᱟᱢᱫᱟᱥ ᱥᱚᱨᱮᱱᱟᱜ ᱵᱮᱥ ᱡᱤᱱᱤᱥ ᱨᱮᱫᱚ ᱥᱟᱯᱳᱨᱴ ᱦᱚᱸ ᱥᱟᱯᱳᱨᱴ ᱦᱩᱭ ᱠᱟᱱ ᱜᱮᱭᱟ, ᱥᱮ ᱟᱡᱟᱜ ᱟᱹᱰᱤᱜᱟᱱ ᱱᱤᱛᱤ ᱞᱟᱜᱟᱱ ᱫᱚ ᱥᱟᱯᱳᱨᱴ ᱦᱚᱸ ᱥᱟᱯᱳᱨᱴ ᱦᱩᱭ ᱠᱟᱱ ᱜᱮᱭᱟ᱾ ᱛᱚ ᱱᱚᱣᱟ ᱡᱤᱱᱤᱥ ᱞᱟᱜᱟᱱ ᱛᱮ ᱡᱟᱦᱟᱸᱭ ᱞᱟᱹᱭ ᱠᱮᱜᱼᱟᱭ 10,000 ᱠᱟᱛᱮᱧ ᱮᱢᱟ ᱯᱮᱭᱟ ᱟᱨ ᱪᱟᱥ ᱪᱮᱫᱚᱜ ᱯᱮ, ᱟᱡ ᱨᱮᱱ ᱜᱤᱫᱽᱨᱟᱹ ᱫᱚᱠᱚ ᱛᱟᱦᱮᱱᱟᱠᱚ ᱵᱤᱫᱷᱟᱭᱚᱠ ᱯᱚᱫᱽ ᱨᱮ ᱥᱮᱠᱚ ᱛᱤᱸᱜᱩ ᱨᱮ, ᱜᱤᱫᱽᱨᱟᱹ ᱡᱩᱫᱤ ᱪᱟᱞᱟᱜᱼᱟᱭ ᱡᱮᱮᱢᱮᱢ ᱨᱮ, ᱟᱯᱟᱛᱮ ᱛᱟᱦᱮᱱᱟ ᱡᱮᱵᱷᱤᱮᱢ ᱨᱮ, ᱢᱟᱱᱮ ᱟᱢᱤᱡ ᱜᱤᱫᱽᱨᱟᱹ ᱫᱚ ᱟᱢ ᱫᱚ ᱢᱟᱱᱮ ᱱᱮᱛᱟ ᱯᱚᱫᱽ ᱨᱮᱢ ᱫᱩᱲᱩᱵ ᱮᱭᱟ᱾ ᱟᱨᱦᱚᱸ ᱡᱮᱢᱚᱱ ᱟᱢ ᱡᱟᱦᱟᱸ ᱞᱮᱠᱟ ᱥᱠᱤᱢ ᱮᱢ ᱩᱰᱩᱠ ᱠᱮᱜᱼᱟ ᱡᱮ ᱵᱟᱝᱟ 10,000 ᱯᱩᱭᱥᱟᱹ ᱮᱢ ᱠᱟᱛᱮᱱ ᱢᱟᱱᱮ ᱪᱟᱥ ᱥᱮ ᱠᱟᱹᱢᱤᱢ ᱪᱮᱫ ᱟᱠᱚᱣᱟ, ᱵᱷᱚᱵᱤᱥᱥᱚᱛ ᱨᱮ ᱡᱩᱫᱤ ᱡᱟᱦᱟᱱᱟᱜ ᱵᱟᱠᱚ ᱪᱤᱠᱟᱹ ᱫᱟᱲᱮᱭᱟᱜᱼᱟ ᱮᱱᱠᱷᱟᱱ ᱪᱟᱥ ᱠᱟᱛᱮ ᱨᱮᱦᱚᱸ ᱠᱚ ᱡᱚᱢᱟ᱾ ᱛᱚ ᱨᱟᱢᱫᱟᱥ ᱜᱚᱢᱠᱮ, ᱟᱢ ᱴᱷᱮᱱ ᱢᱤᱫᱴᱤᱡ ᱱᱮᱦᱚᱨ ᱛᱟᱦᱮᱱ ᱠᱟᱱᱟ ᱡᱮ ᱵᱟᱝᱟ ᱩᱱᱟᱹᱜ ᱫᱚ ᱟᱞᱚᱢ ᱫᱟᱭᱟᱜᱼᱟ ᱡᱮ ᱵᱟᱝᱟ ᱦᱚᱲ ᱠᱚᱞᱮᱡᱽ ᱠᱷᱚᱱ ᱤᱫᱤ ᱠᱟᱛᱮ ᱟᱢ ᱪᱟᱥ ᱠᱟᱹᱢᱤᱢ ᱪᱮᱫ ᱟᱠᱚᱣᱟ᱾ ᱪᱟᱥ ᱫᱚ ᱜᱤᱫᱽᱨᱟᱹ ᱠᱷᱚᱱ ᱜᱮᱠᱚ ᱪᱟᱥ ᱟᱠᱟᱫᱼᱟ, ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ᱾ ᱟᱨ ᱡᱚᱛᱚ ᱠᱷᱚᱱᱟᱜ ᱨᱮᱸᱜᱮᱡ ᱪᱷᱮᱛᱨᱚ ᱢᱟ ᱡᱷᱟᱲᱠᱷᱚᱸᱰ ᱠᱟᱱᱟ, ᱵᱤᱦᱟᱨ ᱨᱮᱱ ᱦᱚᱲ ᱫᱚ ᱪᱟᱥ ᱠᱟᱛᱮ ᱜᱮᱠᱚ ᱡᱚᱢ ᱟᱹᱜᱩ ᱟᱠᱟᱫᱼᱟ ᱥᱮᱫᱟᱭ ᱠᱷᱚᱱᱟᱜ, ᱟᱨ ᱱᱤᱛᱚᱜ ᱦᱚᱸ ᱪᱟᱥ ᱠᱟᱛᱮ ᱠᱚ ᱡᱚᱢ ᱫᱟᱲᱮᱭᱟᱜᱼᱟ᱾ ᱛᱚ ᱟᱢ ᱥᱯᱮᱥᱟᱞᱤ 10,000 ᱮᱢ ᱠᱟᱛᱮ ᱡᱮ ᱵᱟᱝᱟ ᱩᱱᱠᱩ ᱪᱟᱥ ᱠᱟᱹᱢᱤ ᱥᱮᱱᱮᱢ ᱢᱚᱦᱰᱟ ᱠᱚᱣᱟ, ᱚᱠᱟᱨᱮ 3-4 ᱪᱟᱸᱫᱚᱢ ᱮᱢ ᱧᱚᱜ ᱟᱠᱚᱣᱟ ᱟᱨ ᱪᱟᱥ ᱠᱟᱹᱢᱤ ᱥᱮᱱᱮᱢ ᱢᱚᱦᱰᱟ ᱠᱚᱣᱟ᱾ ᱟᱫᱚ हम अब स्टूडेंट को हम गांव भेजेंगे। गांव में कैसे हल जोता जाता है, कैसे धान लगाया जाता है, कैसे सब्जी चाष किया जाता है, उसके हम जो कॉलेज में जो पढ़ रहा है, उसको प्रैक्टिकल हम गांव में कराएंगे। उसी के लिए हम 10,000 देने जा रहे हैं। केवल पढ़ाई से ही डॉक्टर नहीं बनता, उसको प्रैक्टिकल करना पड़ता है। हम पढ़ाई से इंजीनियर करके हम प्रैक्टिकल अगर नहीं करेंगे, हम उसको धरातल में उतार रहे हैं। इसीलिए हम स्कूल कॉलेज से ही बच्चे लोगों को गांव गांव भेज रहे हैं, और जिसको हम 10,000 करके हम दे रहे हैं कुछ समय के लिए। उसका प्रैक्टिकल समाप्त होएगा, सर्टिफिकेट मिल जाएगा, अपने रोजगार करेगा वो। कुछ नहीं तो खेती बाड़ी तो कर सकता है, इसी के लिए हमने शुरू किया है। दादा, +2 हाई स्कूलों में आर्टिफिशियल इंटेलिजेंस, कोडिंग और साइबर सुरक्षा से संबंधित पढ़ाई की शुरुआत होगी। ᱜᱮᱭᱟ ᱡᱮ ᱵᱟᱝᱟ ᱨᱟᱢᱫᱟᱥ ᱥᱚᱨᱮᱱᱮ ᱞᱟᱹᱭ ᱦᱚᱪᱚᱭᱮᱫᱼᱟ ᱡᱮ ᱵᱟᱝᱟ, ᱯᱩᱭᱥᱟᱹ ᱮᱢ ᱠᱟᱛᱮ ᱪᱟᱥ ᱠᱟᱹᱢᱤᱧ ᱪᱮᱫ ᱟᱠᱚᱣᱟ, ᱯᱨᱮᱠᱴᱤᱠᱮᱞ ᱠᱟᱛᱮᱧ ᱧᱮᱞ ᱦᱚᱪᱚ ᱠᱚᱣᱟ᱾ ᱟᱨᱮ, ᱩᱱᱠᱩ ᱫᱚ ᱜᱤᱫᱽᱨᱟᱹ ᱠᱷᱚᱱ ᱠᱚ ᱯᱨᱮᱠᱴᱤᱠᱮᱞᱮᱜᱼᱟ, ᱱᱟ ᱠᱤ ᱟᱢᱤᱡ ᱜᱤᱫᱽᱨᱟᱹ ᱞᱮᱠᱟ ᱫᱚ ᱵᱟᱝᱟ ᱡᱮ ᱵᱟᱝᱟ ᱜᱤᱫᱽᱨᱟᱹ ᱠᱷᱚᱱ ᱜᱮ ᱢᱚᱱᱛᱨᱤ ᱚᱲᱟᱜ ᱨᱤᱱᱤᱡ ᱜᱤᱫᱽᱨᱟᱹ ᱠᱟᱱᱟᱭ, ᱵᱷᱚᱵᱤᱥᱥᱚᱛ ᱨᱮᱫᱚ ᱵᱟᱭ ᱪᱟᱥ ᱫᱟᱲᱮᱭᱟᱜᱼᱟ᱾ ᱩᱱᱠᱩ ᱫᱚ ᱜᱤᱫᱽᱨᱟᱹ ᱠᱷᱚᱱ ᱜᱮ ᱪᱟᱥ ᱠᱟᱹᱢᱤ ᱨᱮᱠᱚ ᱟᱬᱜᱚ ᱟᱠᱟᱱᱟ ᱟᱨ ᱠᱚ ᱧᱮᱞ ᱟᱠᱟᱫ ᱜᱮᱛᱮ ᱚᱱᱟ ᱨᱮᱸᱜᱮᱡ ᱛᱮᱛᱟᱝ ᱧᱮᱞ ᱠᱟᱛᱮ ᱩᱱᱠᱩ ᱜᱤᱫᱽᱨᱟᱹ ᱠᱚᱞᱮᱡᱽ ᱠᱚ ᱪᱟᱞᱟᱜ ᱠᱟᱱᱟ, ᱯᱟᱲᱦᱟᱜ ᱠᱟᱱᱟ ᱠᱚ ᱥᱮ ᱵᱷᱚᱵᱤᱥᱥᱚᱛ ᱟᱠᱚᱣᱟᱜ ᱵᱮᱥ ᱵᱮᱱᱟᱣ ᱨᱮᱱᱟᱜ ᱩᱭᱦᱟᱹᱨ ᱨᱮ ᱢᱮᱱᱟᱜ ᱟᱠᱟᱫ ᱠᱚᱣᱟ᱾ ᱟᱨᱦᱚᱸ ᱩᱱᱠᱩ ᱢᱟᱱᱮ 10,000 ᱮᱢ ᱠᱟᱛᱮ ᱢᱤᱫᱴᱤᱡ ᱞᱟᱞᱚᱪ ᱮᱢ ᱠᱟᱛᱮ ᱟᱨᱦᱚᱸ ᱚᱱᱟ ᱵᱟᱹᱫᱽ ᱥᱮᱱ ᱜᱮᱢ ᱢᱚᱦᱰᱟᱭᱮᱫ ᱠᱚᱣᱟ᱾ ᱟᱨᱦᱚᱸᱢ ᱢᱮᱱ ᱛᱟᱨᱟᱭᱮᱫᱼᱟ ᱡᱮ ᱵᱟᱝᱟ, ᱠᱩᱪ ᱱᱟᱦᱤ ᱠᱟᱨ ᱥᱟᱠᱛᱟ ᱦᱟᱭ ᱛᱚ ᱠᱷᱮᱛᱤ ᱠᱟᱨᱠᱮ ᱠᱷᱟᱭᱮᱜᱟ᱾ ᱢᱟᱱᱮ ᱱᱚᱜᱼᱚ ᱱᱟ ᱜᱮᱛᱟᱢ ᱟᱢᱟᱜ ᱰᱮᱵᱷᱞᱚᱯ ᱠᱤ? ᱟᱫᱚ ᱡᱷᱟᱲᱠᱷᱚᱸᱰ ᱨᱮᱱᱟᱜ ᱨᱟᱡᱽᱡᱚ ᱨᱮᱫᱚ ᱰᱮᱵᱷᱞᱚᱯ ᱨᱮᱱᱟᱜ ᱪᱤᱠᱟᱹ ᱩᱭᱦᱟᱹᱨ ᱦᱚᱸᱢ ᱩᱭᱦᱟᱹᱨ ᱫᱟᱲᱮᱭᱟᱜᱼᱟ? ᱛᱚ ᱱᱚᱣᱟ ᱵᱷᱤᱰᱤᱭᱳ ᱠᱞᱤᱯ ᱢᱤᱫ ᱫᱷᱟᱣ ᱧᱮᱞ ᱞᱮᱯᱮ ᱡᱮ ᱵᱟᱝᱟ ᱡᱷᱟᱲᱠᱷᱚᱸᱰ ᱨᱮᱱᱟᱜ ᱪᱮᱫ ᱯᱚᱨᱤᱥᱛᱷᱤᱛᱤ ᱢᱮᱱᱟᱜ ᱟᱠᱟᱫᱼᱟ᱾ ᱮᱠᱡᱟᱢ ᱚᱞ ᱞᱟᱜᱟᱱ ᱮᱠᱡᱟᱢ ᱥᱤᱴ ᱯᱚᱨᱡᱟᱛ ᱵᱟᱠᱚ ᱮᱢ ᱫᱟᱲᱮᱭᱟᱠᱚ ᱠᱟᱱᱟ᱾ ᱰᱮᱵᱷᱞᱚᱯᱢᱮᱱᱴ ᱨᱮᱱᱟᱜ ᱟᱥᱟ ᱫᱚ ᱱᱩᱠᱩ ᱴᱷᱮᱱ ᱫᱚ ᱯᱷᱟᱞᱛᱩ ᱜᱮᱭᱟ᱾ ᱛᱚ ᱱᱚᱣᱟ ᱵᱷᱤᱰᱤᱭᱳ ᱠᱞᱤᱯ ᱢᱟᱲᱟᱝ ᱧᱮᱞ ᱞᱮᱯᱮ ᱡᱮ ᱵᱟᱝᱟ ᱮᱠᱡᱟᱢ ᱚᱠᱟ ᱞᱮᱠᱟ ᱠᱚ ᱦᱩᱭ ᱦᱚᱪᱚᱭᱮᱫᱼᱟ ᱡᱷᱟᱲᱠᱷᱚᱸᱰ ᱥᱚᱨᱠᱟᱨ᱾ यदि लापरवाही लिखना हो तो हेमंत सोरेन लिखिए, यदि उदासीनता लिखना हो तो शिक्षा विभाग लिखिए, यदि गैर जिम्मेदाराना रवैया लिखना हो तो शिक्षा मंत्री रामदास सोरेन लिखिए, यदि निर्लज्जता, बेहयाई और बेशर्मी लिखना हो तो झारखंड का सरकारी सिस्टम लिखिए। कहां तो दावा सीबीएसई पैटर्न पर अंग्रेजी माध्यम वाली गुणवत्तापूर्ण शिक्षा का है, लेकिन हकीकत यह है कि झारखंड सरकार राज्य के सरकारी स्कूलों में अर्धवार्षिक परीक्षा के लिए प्रश्न पत्र और उत्तर पुस्तिका उपलब्ध नहीं करा पाई। शिक्षकों ने कहीं मोबाइल दिखाकर तो कहीं ब्लैक बोर्ड पर क्वेश्चन लिखकर परीक्षा का आयोजन कराया है भाई। उत्तर पुस्तिका खरीदने के लिए भी अपनी जेब ढीली की है शिक्षकों ने। आज ये सोचकर हैरानी हो रही है कि हमने क्यों इस सरकार को अतीत में टीचर नियुक्ति में विलंब, स्कूलों में बुनियादी सुविधा के अभाव और शिक्षा बजट में कटौती के लिए कोसा है। दरअसल ये सरकार तो इस लायक भी नहीं कि स्कूलों में बच्चों को प्रश्न पत्र और उत्तर पुस्तिका तक उपलब्ध करा पाए। क्या पता। ᱧᱮᱞ ᱠᱮᱫ ᱜᱮᱭᱟ ᱱᱚᱣᱟ ᱠᱷᱚᱵᱚᱨ ᱨᱮ ᱡᱮ ᱵᱟᱝᱟ ᱡᱷᱟᱲᱠᱷᱚᱸᱰ ᱨᱮ ᱱᱚᱝᱠᱟᱱ ᱯᱚᱨᱤᱥᱛᱷᱤᱛᱤ ᱦᱚᱸ ᱢᱮᱱᱟᱜ ᱟᱠᱟᱫᱟ ᱡᱮ ᱵᱟᱝᱟ ᱡᱷᱟᱲᱠᱷᱚᱸᱰ ᱥᱚᱨᱠᱟᱨ ᱮᱠᱡᱟᱢ ᱥᱤᱴ ᱯᱚᱨᱡᱚᱱᱛᱚ ᱵᱟᱭ ᱮᱢ ᱫᱟᱲᱮᱭᱟᱠᱚ ᱠᱟᱱᱟ, ᱥᱮ ᱮᱠᱡᱟᱢ ᱰᱮᱵᱷᱞᱚᱯᱢᱮᱱᱴ ᱨᱮᱱᱟᱜ ᱮᱢ ᱟᱥᱟᱭᱟ ᱱᱩᱭ ᱥᱟᱞᱟᱜ, ᱡᱟᱦᱟᱸ ᱫᱚ ᱢᱤᱫ ᱦᱤᱥᱟᱹᱵ ᱛᱮ ᱞᱟᱹᱭ ᱞᱮᱠᱷᱟᱱ ᱫᱚ ᱤᱞᱮᱠᱥᱚᱱ ᱴᱟᱭᱤᱢ ᱨᱮᱫᱚ ᱯᱩᱨᱟᱹ ᱢᱳᱫᱤ ᱟᱰᱟᱱᱤᱭᱟᱜ ᱮ ᱵᱤᱨᱳᱫᱟ, ᱟᱨᱦᱚᱸ ᱠᱤᱪᱷᱩ ᱫᱤᱱ ᱯᱚᱨᱮ ᱠᱷᱟᱱ ᱟᱰᱟᱱᱤ ᱦᱮᱡ ᱞᱮᱱᱟᱭ ᱦᱟᱡᱟᱨᱤᱵᱟᱜᱽ ᱨᱮ ᱯᱟᱣᱟᱨ ᱯᱞᱟᱱᱴ ᱞᱟᱜᱟᱱ ᱡᱟᱭᱜᱟᱭ ᱮᱢᱟᱭ ᱞᱟᱜᱟᱱ᱾ ᱢᱟᱱᱮ ᱱᱩᱠᱩ ᱫᱚ ᱵᱷᱳᱴ ᱫᱟᱲᱮ ᱞᱟᱜᱟᱱ ᱜᱮ ᱦᱚᱲᱟᱜ ᱫᱚᱠᱚ ᱵᱤᱨᱳᱫᱟ᱾ ᱵᱷᱳᱴ ᱫᱟᱲᱮ ᱯᱚᱨᱮ ᱫᱚ ᱟᱢ ᱫᱚᱢ ᱚᱠᱚᱭ ᱠᱟᱱᱟ? ᱟᱢ ᱡᱟᱦᱟᱸ ᱵᱟᱹᱫᱽ ᱠᱷᱮᱛ ᱠᱷᱚᱱᱮᱢ ᱨᱟᱠᱟᱵ ᱦᱮᱡ ᱟᱠᱟᱱᱟ, ᱚᱸᱰᱮ ᱜᱮ ᱟᱨᱦᱚᱸ ᱫᱚᱦᱲᱟᱧ ᱵᱷᱮᱡᱟ ᱢᱮᱭᱟ᱾ ᱵᱷᱟᱞᱮ ᱚᱸᱰᱮ ᱵᱷᱮᱡᱟ ᱞᱟᱜᱟᱱ ᱛᱮ ᱟᱢ ᱯᱩᱭᱥᱟᱹ ᱪᱮᱫᱟᱜ ᱤᱧ ᱵᱟᱝ ᱮᱢᱚᱜ ᱦᱩᱭᱩᱜ ᱛᱤᱧ? ᱟᱨ ᱱᱚᱜᱼᱚ ᱱᱟ ᱠᱚ ᱢᱩᱫᱽᱫᱟ ᱜᱮ ᱵᱟᱨ ᱵᱟᱨᱮ ᱨᱟᱠᱟᱵᱟ ᱡᱚᱭᱨᱟᱢ ᱢᱟᱦᱟᱛᱚ ᱫᱚ᱾ ᱛᱚ ᱱᱚᱣᱟ ᱠᱚ ᱤᱫᱤ ᱠᱟᱛᱮ ᱜᱮ ᱟᱯᱮᱭᱟᱜ ᱪᱮᱫ ᱨᱟᱭ ᱛᱟᱯᱮ ᱡᱮ ᱵᱟᱝᱟ ᱡᱷᱟᱲᱠᱷᱚᱸᱰ ᱥᱚᱨᱠᱟᱨ ᱫᱚ ᱛᱤᱱᱟᱹᱜ ᱵᱮᱥ ᱱᱤᱛᱤ ᱞᱟᱹᱜᱩᱭᱮᱫᱼᱟᱭ ᱥᱮ ᱛᱤᱱᱟᱹᱜ, ᱢᱟᱱᱮ ᱱᱚᱣᱟ ᱯᱨᱮᱠᱴᱤᱠᱮᱞ ᱦᱚᱪᱚ ᱞᱟᱜᱟᱱ ᱛᱤᱱᱟᱹᱜ ᱟᱡ ᱠᱩᱨᱩᱢᱩᱴᱩ ᱨᱮ ᱪᱷᱩᱴᱟᱹᱣ ᱠᱟᱱᱟᱭ? ᱟᱨ ᱯᱨᱮᱠᱴᱤᱠᱮᱞ ᱦᱚᱸ ᱱᱚᱝᱠᱟᱱ ᱠᱚᱲᱟ ᱠᱩᱲᱤ ᱯᱨᱮᱠᱴᱤᱠᱮᱞ ᱦᱚᱪᱚ ᱠᱚᱣᱟᱭ ᱡᱟᱦᱟᱸᱭ ᱫᱚ ᱜᱤᱫᱽᱨᱟᱹ ᱠᱷᱚᱱ ᱜᱮ ᱵᱟᱹᱫᱽ ᱨᱮᱠᱚ ᱠᱟᱹᱢᱤ ᱟᱹᱜᱩ ᱟᱠᱟᱫ, ᱩᱱᱠᱩ ᱯᱨᱮᱠᱴᱤᱠᱮᱞ ᱦᱚᱪᱚ ᱠᱚᱣᱟ᱾ ᱟᱢ ᱡᱩᱫᱤ ᱨᱟᱸᱪᱤ ᱠᱷᱚᱱ ᱥᱮ ᱡᱟᱢᱥᱮᱫᱽᱯᱩᱨ ᱠᱷᱚᱱ ᱥᱮ ᱟᱵᱚ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱥᱤᱴᱤ ᱢᱮᱱᱟᱜ ᱟᱠᱟᱫ ᱠᱚᱣᱟ, ᱚᱱᱟ ᱠᱚᱨᱮᱱ ᱡᱩᱫᱤ ᱪᱟᱹᱠᱨᱤ ᱟᱯᱟᱛ ᱨᱮᱱ ᱦᱚᱯᱚᱱ ᱟᱹᱜᱩ ᱠᱟᱛᱮ ᱵᱟᱹᱫᱽ ᱨᱮᱢ ᱠᱟᱹᱢᱤ ᱦᱚᱪᱚ ᱫᱟᱲᱮᱭᱟᱠᱚᱣᱟ, ᱛᱟᱦᱚᱞᱮᱧ ᱯᱟᱹᱛᱭᱟᱹᱜᱼᱟ ᱡᱮ ᱵᱟᱝ ᱟᱢ ᱢᱤᱫᱴᱤᱡ ᱮᱢ ᱮᱠᱥᱯᱮᱨᱤᱢᱮᱱᱴ ᱦᱚᱪᱚᱭᱮᱫ ᱠᱚᱣᱟ᱾ ᱟᱨ ᱵᱟᱝᱠᱷᱟᱱ ᱱᱩᱠᱩ ᱨᱮᱸᱜᱮᱡ ᱱᱟᱪᱟᱨ ᱜᱤᱫᱽᱨᱟᱹ 10,000 ᱮᱢ ᱠᱟᱛᱮ ᱡᱮ ᱟᱢᱮᱢ ᱢᱚᱱᱮᱭᱮᱫᱼᱟ ᱡᱮ ᱵᱟᱝᱟ ᱪᱟᱥ ᱠᱟᱹᱢᱤ ᱪᱮᱫ ᱟᱠᱚ ᱠᱟᱱᱟ, ᱩᱱᱠᱩ ᱫᱚ ᱚᱞᱨᱮᱰᱤ ᱠᱚ ᱵᱟᱲᱟᱭᱟ, ᱱᱤᱭᱟᱹ ᱫᱚ ᱢᱟᱲᱟᱝ ᱨᱮ ᱴᱷᱤᱠᱟᱹ ᱠᱟᱜ ᱢᱮ᱾ ᱛᱚ ᱜᱮ ᱰᱮᱵᱷᱞᱚᱯ ᱦᱩᱭᱩᱜᱼᱟ᱾ ᱛᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ ᱛᱟᱯᱮ? ᱛᱚ ᱨᱟᱭ ᱱᱤᱦᱟᱹᱛᱤ ᱯᱮ ᱫᱚᱦᱚᱭᱟ᱾ ᱛᱚ ᱱᱚᱣᱟ ᱵᱷᱤᱰᱤᱭᱳ ᱨᱮᱫᱚ ᱛᱟᱦᱚᱞᱮ ᱱᱤᱝᱠᱟᱹ ᱜᱮ, ᱟᱨᱦᱚᱸ ᱵᱚᱱ ᱧᱟᱯᱟᱢᱟ ᱱᱚᱝᱠᱟ ᱜᱮ ᱱᱮᱠᱥᱴ ᱵᱷᱤᱰᱤᱭᱳ ᱨᱮ᱾